ᱥᱟᱹᱜᱩᱱ ᱡᱚᱦᱟᱨ ᱟᱨ ᱥᱟᱶᱛᱮ ᱯᱟᱛᱟ ᱡᱚᱦᱟᱨ ᱦᱚᱸ᱾ ᱛᱚ ᱪᱚᱞᱚ ᱵᱚᱱ ᱛᱮᱦᱮᱧ ᱫᱚ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱮᱠᱫᱚᱢ ᱱᱤᱭᱟᱹ ᱪᱚᱱᱰᱚᱝᱜᱟ ᱯᱟᱛᱟ ᱨᱮ ᱥᱟᱱᱟᱢ ᱠᱚᱵᱚᱱ ᱤᱱᱡᱚᱭ ᱢᱟ᱾ ᱟᱨ ᱱᱤᱭᱟᱹ ᱪᱚᱱᱰᱚᱝᱜᱟ ᱯᱟᱛᱟ ᱟᱹᱰᱤ ᱯᱷᱟᱴᱟᱯᱷᱟᱴᱤ ᱦᱩᱭᱱᱟ᱾ ᱟᱨ ᱱᱚᱝᱠᱟ ᱵᱷᱤᱲ, ᱢᱟᱱᱮ ᱱᱤᱭᱟᱹ ᱟᱰᱮᱯᱟᱥᱮ ᱡᱟ ᱯᱟᱛᱟ ᱦᱩᱭ ᱵᱟᱲᱟᱜᱼᱟ ᱥᱮ ᱵᱚᱞᱮ ᱚᱱᱟ ᱟᱰᱮᱯᱟᱥᱮ ᱫᱚ ᱪᱚᱱᱰᱚᱝᱜᱟ ᱫᱚ ᱴᱚᱯ ᱵᱷᱤᱲ ᱟᱨ ᱫᱤᱱ ᱢᱟᱱ ᱯᱟᱛᱟ ᱠᱟᱱ ᱛᱟᱵᱚᱱᱟ ᱜᱟᱭᱤᱥ, ᱟᱹᱰᱤ ᱢᱚᱡᱽ ᱦᱩᱭᱱᱟ᱾ ᱟᱨ ᱪᱮᱫ ᱞᱮᱠᱟ ᱵᱷᱤᱲ ᱛᱟᱦᱮᱸ ᱠᱟᱱᱟ, ᱪᱚᱞᱚ ᱵᱚᱱ ᱟᱨ ᱢᱩᱪᱟᱹᱫ ᱨᱮ ᱱᱟᱥᱮ ᱫᱟᱜ ᱵᱚᱱ ᱛᱮ ᱛᱷᱚᱲᱟ ᱜᱚᱱᱰᱚᱜᱳᱞ ᱦᱩᱭᱱᱟ᱾ ᱟᱨ ᱪᱚᱞᱚ ᱵᱷᱤᱰᱤᱭᱳ ᱵᱚᱱ ᱠᱩᱥᱤ ᱠᱷᱟᱱ ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱟᱨ ᱫᱮᱞᱟ ᱵᱚᱱ ᱚᱱᱟ ᱯᱨᱳᱜᱨᱟᱢ ᱪᱮᱫ ᱞᱮᱠᱟ ᱦᱩᱭᱱᱟ ᱵᱚᱱ ᱧᱮᱞ ᱠᱟᱜ ᱜᱮ ᱡᱚᱛᱚ ᱠᱚ᱾ ᱜᱟᱭᱤᱥ, ᱦᱳᱭ ᱵᱚᱱ ᱱᱤᱛᱚᱜ ᱵᱚᱱ ᱧᱮᱞᱮᱫ ᱠᱟᱱ ᱱᱤᱭᱟᱹ ᱫᱚ ᱪᱚᱱᱰᱟᱝᱜᱟ ᱵᱚᱞᱚ ᱜᱚᱫᱚᱜ ᱜᱮᱴ ᱠᱟᱱᱟ᱾ ᱱᱤᱭᱟᱹ ᱫᱚ ᱜᱮᱴ ᱮᱠᱪᱩᱭᱮᱞᱤ ᱜᱮᱨᱮᱡᱽ ᱠᱟᱱᱟ᱾ ᱜᱮᱨᱮᱡᱽ ᱨᱮ ᱵᱟᱭᱤᱠ ᱠᱚ ᱥᱚᱱ ᱥᱟᱱᱟᱢ ᱠᱚ ᱫᱚᱦᱚ ᱵᱟᱲᱟ ᱠᱟᱜᱼᱟ᱾ ᱟᱨ ᱦᱚᱸᱜᱼᱚᱭ ᱫᱚ ᱰᱟᱦᱟᱨ ᱠᱟᱱᱟ ᱵᱚᱱ ᱧᱮᱞ ᱠᱟᱜ ᱜᱮ, ᱡᱟᱦᱟᱸᱭ ᱫᱚ ᱚᱠᱚᱭ ᱵᱚᱱ ᱪᱟᱞᱟᱣ ᱵᱟᱲᱟ ᱠᱟᱱᱟ᱾ ᱟᱨ ᱦᱚᱸᱜᱼᱚᱭ ᱯᱷᱟᱭᱱᱟᱞᱤ ᱱᱩᱠᱩ ᱛᱟᱭᱱᱚᱢ ᱨᱮᱫᱚ ᱦᱟᱹᱱᱠᱩ ᱵᱟᱹᱦᱩ ᱢᱮᱱᱟᱭᱟ, ᱦᱟᱱᱦᱟᱨᱤᱧ ᱢᱮᱱᱟᱭᱟ, ᱤᱧ ᱦᱚᱸ ᱢᱤᱱᱟᱹᱧᱟ ᱥᱟᱶᱨᱮ᱾ ᱟᱨ ᱦᱚᱸᱜᱼᱚᱭ ᱵᱚᱱ ᱧᱮᱞ ᱫᱟ ᱱᱚᱜᱼᱚᱭ ᱱᱟᱜᱚᱨᱫᱚᱞᱟ ᱠᱟᱱᱟ᱾ ᱱᱤᱭᱟᱹ ᱫᱚ ᱱᱟᱜᱚᱨᱫᱚᱞᱟ ᱨᱮ ᱟᱹᱰᱤ ᱦᱚᱲ ᱟᱹᱰᱤ ᱪᱟᱯᱟᱪᱟᱯᱤ ᱟᱹᱰᱤ ᱠᱟᱡᱟᱠ ᱠᱚ ᱫᱮᱡᱚᱜ ᱠᱟᱱᱟ᱾ ᱟᱨ ᱵᱷᱤᱲ ᱦᱚᱸ ᱵᱷᱤᱲ ᱠᱟᱱᱟ᱾ ᱦᱚᱸᱜᱼᱚᱭ ᱥᱚᱵᱮ ᱟᱹᱭᱩᱵ ᱱᱩᱦᱩᱢ ᱜᱚᱫ ᱠᱟᱱᱟ᱾ ᱟᱨ ᱦᱟᱸᱰᱮ ᱵᱟᱹᱦᱩ ᱵᱟᱪᱷᱟᱣ ᱡᱚᱱᱚᱜ ᱠᱟᱱᱟ, ᱢᱟᱞᱟ ᱵᱟᱝ ᱢᱟᱞᱟ ᱢᱤᱫᱴᱮᱱ ᱦᱚᱸ ᱵᱟᱝ ᱛᱟᱦᱮᱸ ᱠᱟᱱ ᱛᱟᱭᱟ, ᱞᱟᱹᱭᱮᱫ ᱠᱟᱱᱟ᱾ ᱟᱫᱚ ᱚᱱᱟᱛᱮ ᱢᱟᱞᱟᱭ ᱵᱟᱪᱷᱟᱣ ᱫᱟ, ᱦᱟᱱᱮ ᱧᱮᱞ ᱫᱟᱲᱮᱭᱟᱜ ᱠᱟᱱᱟ ᱵᱚᱱ ᱦᱟᱸᱜ᱾ ᱟᱨ ᱚᱸᱰᱮ ᱯᱟᱜᱽᱨᱟ ᱟᱹᱰᱤ ᱢᱚᱡᱽ ᱢᱚᱡᱽ ᱯᱟᱜᱽᱨᱟ ᱵᱟᱫ ᱠᱟᱛᱮ ᱚᱠᱟ ᱞᱮᱠᱟᱱ ᱯᱟᱜᱽᱨᱟ ᱪᱚ ᱦᱚᱨᱚᱜ ᱠᱟᱜ ᱦᱟᱱᱮ ᱵᱚᱱ ᱧᱮᱞᱮᱫ ᱠᱟᱱᱟ᱾ ᱟᱫᱚ ᱦᱟᱸᱜ ᱫᱮᱠᱷᱤ ᱯᱟᱜᱽᱨᱟ ᱥᱮ ᱪᱮᱫ ᱵᱟᱪᱷᱟᱣ ᱫᱚᱵᱚᱱ ᱧᱮᱞᱮᱫ ᱠᱟᱱᱟ ᱦᱟᱱᱮ᱾ ᱛᱚ ᱱᱚᱸᱰᱮ ᱫᱚ ᱩᱱᱤ ᱢᱟᱢᱟ ᱜᱚ ᱦᱚᱲ ᱠᱟᱱᱟᱭ, ᱩᱱᱤ ᱫᱚ ᱢᱟᱢᱟ ᱜᱚ ᱦᱚᱲ ᱦᱩᱭᱩᱜ ᱛᱤᱧ᱾ ᱩᱱᱤ ᱢᱟᱢᱟ ᱜᱚ ᱦᱚᱲ ᱦᱚᱸ ᱟᱹᱰᱤ ᱠᱩᱨᱩᱢᱩᱴᱩ ᱛᱮ ᱪᱷᱩᱴᱟᱹᱣ ᱠᱟᱱᱟ, ᱢᱮᱞᱟ ᱧᱮᱞᱤᱧ ᱟᱹᱜᱩ ᱛᱚᱨᱟ ᱟᱠᱟᱫᱮᱭᱟ᱾ ᱵᱟᱝ ᱦᱤᱡᱩᱜ ᱦᱤᱡᱩᱜ ᱤᱧ ᱡᱟᱦᱟᱸ ᱞᱮᱠᱟᱧ ᱥᱟᱯᱲᱟᱣ ᱦᱚᱪᱚ ᱠᱮᱫᱮᱭᱟ ᱟᱨᱤᱧ ᱟᱹᱜᱩ ᱟᱠᱟᱫᱮᱭᱟ᱾ ᱛᱚ ᱦᱚᱸᱜᱼᱚ ᱱᱚᱝᱠᱟ ᱢᱮᱞᱟ ᱵᱷᱤᱲ ᱠᱟᱱᱟ ᱟᱨ ᱯᱨᱚᱪᱚᱱᱰᱚ ᱫᱚᱠᱟᱱ ᱵᱟᱹᱭᱥᱟᱹᱣ ᱠᱟᱱᱟ ᱱᱤᱭᱟᱹ ᱯᱟᱛᱟ ᱨᱮ᱾ ᱟᱨ ᱵᱚᱱ ᱧᱮᱞᱮᱫ ᱠᱟᱱᱟ ᱯᱨᱚᱪᱚᱱᱰᱚ ᱱᱤᱭᱟᱹ ᱢᱟᱱᱮ ᱡᱟ ᱡᱚᱛᱚ ᱴᱩᱠᱩ ᱯᱮᱭᱟ ᱯᱩᱱᱭᱟᱹ ᱧᱮᱞ ᱠᱮᱜᱼᱟ ᱱᱤᱭᱟᱹ ᱴᱚᱯ ᱱᱚᱰᱮ ᱦᱚᱲ ᱠᱚ ᱦᱩᱭ ᱠᱟᱱᱟ ᱟᱨ ᱫᱤᱱ ᱢᱮᱞᱟ ᱯᱟᱛᱟ ᱟᱹᱰᱤ ᱠᱟᱡᱟᱠ ᱡᱳᱨ ᱠᱟᱱᱟ᱾ ᱛᱚ ᱦᱚᱸᱜᱼᱚ ᱱᱚᱝᱠᱟ ᱦᱟᱱᱮ ᱢᱟᱢᱟ ᱠᱚᱭ ᱛᱟᱲᱟᱢ ᱠᱟᱜ ᱛᱤᱧᱟ ᱱᱩᱠᱩ ᱥᱟᱢᱱᱮ ᱨᱮ ᱟᱨ ᱫᱚᱠᱟᱱ ᱦᱚᱸ ᱜᱟᱛᱮ ᱠᱚ ᱠᱟᱡᱟᱠ ᱦᱩᱭ ᱠᱟᱱᱟ ᱱᱚᱰᱮ᱾ ᱛᱚ ᱞᱟᱦᱟ ᱛᱮᱱᱟᱜ ᱫᱤᱱ ᱜᱮ ᱵᱷᱟᱜᱮ ᱛᱟᱦᱮᱸ ᱠᱟᱱᱟ, ᱛᱩᱢᱫᱟᱜ ᱴᱟᱢᱟᱠ ᱟᱛᱮ ᱨᱟᱹᱥᱠᱟᱹ ᱜᱮ ᱮᱠᱫᱚᱢ ᱯᱟᱛᱟ ᱛᱟᱞᱟᱨᱮᱢ ᱮᱱᱮᱡᱼᱟ, ᱥᱮᱨᱮᱧᱟᱢ, ᱦᱟᱭᱨᱮ᱾ ᱛᱚ ᱟᱹᱰᱤ ᱢᱚᱡᱟ ᱜᱮ ᱛᱟᱦᱮᱸ ᱠᱟᱱᱟ᱾ ᱱᱮᱛᱟᱨ ᱢᱟ ᱦᱚᱸᱜᱼᱚ ᱱᱚᱝᱠᱟ ᱮᱠᱫᱚᱢ ᱯᱩᱨᱟᱹ ᱰᱤᱡᱤᱴᱟᱞ ᱡᱩᱜᱽ, ᱛᱚ ᱡᱟᱢᱟᱱᱟᱢ ᱵᱟᱲᱟᱭ ᱠᱟᱱ ᱜᱮᱭᱟ ᱵᱚᱱ᱾ ᱛᱚ ᱜᱟᱭᱤᱥ ᱠᱚ, ᱱᱚᱜᱼᱚ ᱜᱚᱴᱟ ᱱᱚᱝᱠᱟ ᱛᱮᱞᱮ ᱫᱟᱬᱟ ᱵᱟᱲᱟᱭ ᱠᱟᱱᱟ, ᱢᱤᱫ ᱯᱟᱠ ᱦᱚᱸ ᱵᱟᱨ ᱯᱟᱠ ᱞᱮ ᱦᱩᱭ ᱵᱟᱲᱟᱭᱮᱱᱟ ᱮᱠᱪᱩᱭᱮᱞᱤ᱾ ᱫᱟᱬᱟ ᱠᱟᱛᱮ ᱦᱚᱸ ᱵᱟᱹᱭ ᱵᱟᱹᱭ ᱛᱮ ᱦᱟᱸᱜ ᱧᱩᱦᱩᱢ ᱜᱚᱫᱚᱜ ᱠᱟᱱᱟ᱾ ᱟᱨ ᱪᱮᱫ ᱮᱢ ᱢᱮᱱᱟ, ᱱᱚᱰᱮᱱᱟᱜ ᱯᱟᱛᱟ ᱫᱚ ᱟᱹᱰᱤ ᱡᱳᱨ ᱜᱮ ᱦᱩᱭ ᱠᱟᱱᱟ, ᱫᱤᱱ ᱵᱮᱞᱟ ᱯᱟᱛᱟ ᱤᱭᱟᱹᱛᱮ᱾ ᱯᱨᱚᱪᱩᱨ ᱦᱚᱲ ᱱᱚᱰᱮ᱾ ᱛᱷᱚᱲᱟ ᱵᱮᱜᱽ ᱵᱟᱹᱭ ᱠᱩᱥᱤ ᱧᱮᱞ ᱫᱟᱭ, ᱡᱩᱫᱤᱭᱳ ᱠᱩᱥᱤ ᱠᱷᱟᱱᱮ ᱤᱫᱤ ᱛᱚᱨᱟᱭᱟ ᱢᱤᱫᱴᱮᱱ ᱵᱮᱜᱽ, ᱵᱟᱹᱱᱩᱜ ᱛᱟᱭᱟ ᱵᱮᱜᱽ ᱫᱚ ᱦᱟᱸᱜ, ᱵᱚᱦᱚᱜ ᱵᱮᱜᱽ᱾ ᱛᱚ ᱧᱮᱞ ᱠᱟᱜ ᱫᱮᱞᱟ ᱵᱚᱱ ᱧᱮᱞ ᱠᱟᱜ ᱜᱮ ᱦᱟᱸᱜ᱾ ᱜᱟᱭᱤᱥ, ᱫᱟᱜ ᱧᱩᱨᱩᱜ ᱞᱟᱜᱟᱣ ᱮᱱᱟ ᱱᱚᱜᱼᱚᱭ᱾ ᱧᱩᱛ ᱧᱩᱦᱩᱢ ᱱᱤᱛᱚᱜ ᱯᱨᱟᱭ 6ᱴᱟ, 6:30ᱴᱟ ᱫᱟᱞᱚᱜ ᱠᱟᱱᱟ ᱟᱨ ᱫᱟᱜ ᱧᱩᱨᱩᱜ ᱞᱟᱜᱟᱣ ᱮᱱᱟ ᱱᱤᱛᱚᱜ᱾ ᱟᱨ ᱟᱹᱰᱤ ᱜᱷᱟᱹᱲᱤᱡ ᱫᱚ ᱦᱟᱸᱜ ᱥᱮ ᱵᱟᱞᱮ ᱛᱟᱦᱮᱱᱟ ᱱᱤᱭᱟᱹ ᱯᱟᱛᱟ ᱨᱮᱫᱚ᱾ কি সব ভরা আছে এটাতে? ᱠᱟᱜᱚᱡᱽ ᱛᱮᱜᱮ ᱯᱮᱨᱮᱡ ᱟᱠᱟᱱ ᱱᱤᱭᱟᱹ ᱫᱚ᱾ ᱪᱮᱫ ᱤᱧ ᱢᱚᱱᱮᱭᱟ ᱱᱤᱭᱟᱹ ᱫᱚ ᱰᱷᱮᱞᱟ? ᱵᱟᱹᱵᱩ ᱱᱤᱭᱟᱹ ᱵᱮᱜᱽ ᱮ ᱠᱩᱥᱤ ᱠᱟᱱᱟ ᱟᱨ ᱱᱤᱭᱟᱹ ᱜᱮ ᱯᱟᱥᱮᱡ ᱞᱤᱧ ᱤᱫᱤᱭᱟ ᱦᱟᱸᱜ᱾ ᱱᱤᱭᱟᱹ ᱨᱮᱭᱟᱜ ᱜᱚᱱᱚᱝ ᱫᱚ ᱟᱯᱟᱛᱚᱛᱚ 150 ᱴᱟᱠᱟ ᱞᱮᱠᱟ ᱜᱮ ᱦᱟᱸᱜ ᱞᱟᱹᱭ ᱫᱟ ᱛᱚ᱾ ᱟᱨ ᱟᱛᱳ ᱨᱮ ᱵᱟᱠᱚ ᱟᱹᱜᱩᱭᱟ, ᱡᱟᱹᱥᱛᱤ ᱠᱚ ᱞᱟᱹᱭᱟ, 200, 300 ᱚᱱᱠᱟ ᱠᱚ ᱞᱟᱹᱭᱟ᱾ ᱱᱤᱛᱚᱜ ᱫᱚ ᱦᱟᱸᱜ ᱱᱚᱰᱮ ᱦᱚᱸᱭ ᱯᱷᱟᱭᱤᱱ ᱧᱮᱞᱚᱜ ᱠᱟᱱᱟ᱾ ᱯᱷᱟᱭᱱᱟᱞ ᱜᱟᱭᱤᱥ, ᱫᱟᱜ ᱧᱩᱨᱩᱜ ᱞᱟᱜᱟᱣ ᱮᱱᱟ ᱦᱚᱸᱭ᱾ ᱧᱮᱞ ᱧᱟᱢ ᱜᱮᱭᱟ ᱥᱮ? ᱤᱧ ᱫᱚ ᱱᱤᱝᱠᱟ ᱜᱮ ᱦᱟᱸᱜ ᱱᱤᱭᱟᱹ ᱵᱷᱤᱰᱤᱭᱳ ᱧᱮᱞ ᱠᱟᱛᱮ ᱜᱮ ᱦᱟᱸᱜ ᱛᱮᱦᱮᱧ ᱫᱚ ᱟᱹᱰᱤ ᱜᱷᱟᱹᱲᱤᱡ ᱵᱟᱹᱞᱤᱧ ᱛᱟᱦᱮᱸ ᱞᱮᱱᱟ, ᱟᱨᱦᱚᱸ ᱫᱟᱜ ᱧᱩᱨᱩᱜ ᱤᱭᱟᱹᱛᱮ ᱟᱹᱞᱤᱧ ᱫᱟᱹᱲ ᱛᱟᱲᱟᱛᱟᱲᱤ ᱞᱤᱧ ᱫᱟᱹᱲ ᱮᱫᱟ᱾ ᱛᱚ ᱦᱚᱸᱜᱼᱚ ᱱᱚᱝᱠᱟ ᱦᱚᱸᱜᱼᱚᱭ ᱞᱮ ᱪᱟᱞᱟᱜ ᱠᱟᱱᱟ ᱱᱤᱛ ᱫᱚ ᱦᱟᱸᱜ᱾ ᱱᱚᱜᱼᱚᱭ ᱴᱩᱠᱴᱩᱠᱤ ᱣᱟᱞᱟ ᱦᱚᱸ ᱱᱤᱛ ᱟᱞᱮ ᱴᱩᱠᱴᱩᱠᱤ ᱣᱟᱞᱟ ᱞᱮ ᱯᱷᱳᱱ ᱠᱟᱫᱮ, ᱦᱮᱡ ᱠᱟᱱᱟᱭ ᱦᱟᱸᱜ, ᱟᱫᱚ ᱵᱟᱭᱤᱠ ᱦᱟᱸᱰᱮ ᱟᱹᱜᱩᱭ ᱛᱮ ᱴᱩᱠᱴᱩᱠᱤ ᱟᱨ ᱞᱮ ᱫᱟᱹᱲᱟ᱾ ᱛᱚ ᱜᱟᱭᱤᱥ, ᱴᱷᱤᱠ ᱜᱮᱭᱟ, ᱱᱮᱠᱥᱴ ᱵᱷᱤᱰᱤᱭᱳ ᱨᱮᱵᱚᱱ ᱧᱟᱯᱟᱢᱟ, ᱚᱠᱟ ᱫᱚ ᱦᱟᱸᱜ ᱫᱚᱥᱟᱨ ᱵᱷᱤᱰᱤᱭᱳ ᱫᱚᱵᱚᱱ ᱧᱟᱯᱟᱢᱟ ᱠᱟᱡᱚᱞ ᱫᱤᱜᱷᱤ ᱵᱷᱤᱰᱤᱭᱳ ᱨᱮ᱾ ᱛᱮᱦᱮᱧ ᱫᱚ ᱱᱤᱝᱠᱟ ᱜᱮ, ᱴᱷᱤᱠ ᱜᱮᱭᱟ ᱛᱚᱵᱮ᱾